ᱡᱚᱦᱟᱨ ᱜᱮ, ᱱᱤᱛᱚᱜ ᱟᱵᱚ ᱢᱮᱱᱟᱜ ᱵᱚᱱᱟ ᱯᱚᱥᱪᱤᱢ ᱢᱮᱫᱤᱱᱤᱯᱩᱨ ᱥᱟᱞᱵᱚᱱᱤ ᱵᱞᱚᱠ ᱨᱮᱱᱟᱜ ᱵᱟᱸᱫᱷᱜᱚᱲᱟ ᱨᱮ, ᱟᱨ ᱡᱟᱦᱟᱸ ᱨᱮ ᱱᱚᱣᱟ 12 ᱜᱷᱚᱱᱴᱟ ᱵᱚᱱᱫ, ᱱᱚᱣᱟ 12 ᱜᱷᱚᱱᱴᱟ ᱵᱚᱱᱫ ᱡᱟᱦᱟᱸ ᱞᱮᱠᱟ ᱛᱮᱦᱮᱧ United Forum of All Adivasi Organization ᱯᱟᱦᱴᱟ ᱠᱷᱚᱱ ᱠᱚ ᱦᱚᱦᱚ ᱞᱮᱫᱟ, ᱟᱨ ᱱᱚᱣᱟ ᱨᱮ ᱛᱮᱦᱮᱧ ᱱᱚᱣᱟ ᱵᱟᱸᱫᱷᱜᱚᱲᱟ ᱨᱮᱦᱚᱸ ᱱᱚᱣᱟ ᱨᱮᱱᱟᱜ ᱵᱚᱱᱫ ᱪᱟᱞᱟᱜ ᱠᱟᱱᱟ, ᱱᱤᱛ ᱦᱟᱹᱵᱤᱡ ᱛᱮᱦᱚᱸ ᱪᱟᱞᱟᱜ ᱠᱟᱱᱟ᱾ ᱱᱚᱰᱮ ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ᱾ ᱟᱫᱚ ᱛᱮᱦᱮᱧ ᱟᱵᱚ ᱵᱟᱲᱟᱭ ᱨᱮᱱᱟᱜ ᱵᱚᱱ ᱪᱮᱥᱴᱟᱭᱟᱵᱚᱱ ᱪᱮᱫ ᱠᱷᱟᱹᱛᱤᱨ ᱟᱨ ᱪᱮᱫᱟᱜ ᱛᱮᱦᱮᱧ ᱱᱚᱣᱟ ᱵᱚᱱᱫ ᱱᱚᱰᱮ ᱠᱚ ᱥᱟᱹᱦᱤ ᱡᱩᱦᱤ ᱠᱮᱫᱟ᱾ ᱟᱨ ᱱᱚᱰᱮ ᱡᱟᱦᱟᱸ ᱜᱟᱹᱠᱷᱩᱲᱟᱱ ᱜᱚᱢᱠᱮ ᱠᱚ ᱢᱮᱱᱟᱜ ᱠᱚᱣᱟ, ᱵᱟᱝ ᱢᱟᱹᱱᱟᱱ ᱜᱚᱢᱠᱮ ᱠᱚ ᱢᱮᱱᱟᱜ ᱠᱚᱣᱟ, ᱡᱟᱦᱟᱸᱭ ᱠᱚ ᱛᱮᱦᱮᱧ ᱱᱚᱣᱟ ᱵᱚᱱᱫ ᱠᱚ ᱥᱚᱢᱚᱨᱛᱷᱚᱱ ᱠᱟᱫᱟ, ᱩᱱᱠᱩ ᱵᱚᱱ ᱠᱩᱞᱤ ᱠᱚᱣᱟ᱾ ᱟᱫᱚ ᱜᱚᱢᱠᱮ, ᱱᱚᱜᱼᱚᱭ ᱡᱮ ᱛᱮᱦᱮᱧ ᱱᱚᱰᱮ ᱵᱚᱱᱫ, ᱛᱮᱦᱮᱧ ᱚᱞ ᱳᱭᱮᱥᱴ ᱵᱮᱝᱜᱚᱞ ᱨᱮ ᱡᱟᱦᱟᱸ ᱞᱮᱠᱟ ᱵᱚᱱᱫ ᱦᱩᱭᱩᱜ ᱠᱟᱱᱟ, ᱟᱨ ᱚᱱᱟ ᱥᱟᱶ ᱥᱟᱶᱛᱮ ᱟᱯᱮ ᱴᱷᱮᱱ ᱦᱚᱸ ᱱᱚᱣᱟ ᱵᱚᱱᱫ ᱦᱩᱭᱩᱜ ᱠᱟᱱᱟ, ᱟᱫᱚ ᱪᱮᱫ ᱠᱷᱟᱹᱛᱤᱨ ᱟᱨ ᱪᱮᱫᱟᱜ ᱱᱚᱣᱟ ᱵᱚᱱᱫ ᱯᱮ ᱦᱚᱦᱚ ᱟᱠᱟᱫᱟ? ᱛᱮᱦᱮᱧ ᱟᱵᱚ ᱡᱟᱦᱟᱸ ᱟᱹᱫᱤᱵᱟᱹᱥᱤ ᱠᱟᱱᱟ ᱵᱚᱱ, ST ᱠᱟᱱᱟ ᱵᱚᱱ, ᱛᱮᱦᱮᱧ ᱚᱱᱟ ᱟᱵᱚᱣᱟᱜ ᱵᱟᱠᱷᱨᱟ ᱡᱳᱨᱳ ᱨᱮ ᱩᱱᱠᱩ ᱠᱷᱚᱛᱨᱤᱭᱚ ᱠᱚᱨᱢᱤ ᱡᱟᱦᱟᱸ, ᱩᱱᱠᱩ ᱚᱱᱟᱨᱮ ᱟᱹᱫᱤᱵᱟᱹᱥᱤ ᱦᱩᱭ ᱠᱟᱛᱮ ᱨᱮᱦᱚᱸ ᱟᱹᱫᱤᱵᱟᱹᱥᱤ ᱡᱳᱨᱳ ᱦᱟᱛᱟᱣ ᱞᱟᱹᱜᱤᱫ, ᱟᱹᱫᱤᱵᱟᱹᱥᱤ ᱞᱟᱹᱜᱤᱫ ᱠᱚ ᱱᱚᱣᱟ ᱯᱚᱪᱷᱤᱢ ᱵᱚᱝᱜᱚ ᱥᱚᱨᱠᱟᱨ ᱠᱚ ᱪᱟᱯ ᱥᱮ ᱯᱮᱥᱟᱨ ᱠᱚ ᱥᱨᱤᱥᱴᱤᱭᱟᱭ ᱠᱟᱱᱟ, ᱡᱟᱛᱮ ᱩᱱᱠᱩ ᱠᱚ STᱜ ᱢᱟ᱾ ᱱᱤᱭᱟᱹ ᱵᱤᱨᱩᱫᱽ ᱨᱮ ᱯᱨᱚᱛᱤᱵᱟᱫ ᱞᱟᱹᱜᱤᱫ ᱜᱮ ᱛᱮᱦᱮᱧ 42ᱴᱤ ᱡᱟᱹᱛ ᱥᱮ ᱛᱮᱦᱮᱧ 26ᱴᱤ ᱥᱚᱝᱜᱚᱴᱷᱚᱱ ᱩᱱᱠᱩ ᱚᱞᱨᱮᱰᱤ ᱠᱚ ᱢᱮᱥᱟ ᱟᱠᱟᱱᱟ᱾ ᱟᱨᱦᱚᱸ ᱱᱤᱭᱟᱹ ᱜᱷᱟᱹᱲᱤᱡ ᱛᱮ ᱡᱟᱦᱟᱸ ᱟᱨᱦᱚᱸ ᱛᱟᱭᱱᱚᱢ ᱫᱟᱨᱟᱢ ᱵᱟᱲᱟᱭᱮᱱᱟ, 30ᱴᱤ ᱚᱞᱨᱮᱰᱤ ᱠᱚ ᱟᱵᱟᱨ ᱠᱚ ᱢᱮᱥᱟ ᱟᱠᱟᱱᱟ᱾ ᱛᱤᱱᱟᱹᱜ ᱟᱵᱚ ᱱᱚᱣᱟ 42ᱴᱤ ᱡᱟᱹᱛ ᱨᱮ ᱱᱤᱱᱟᱹᱜ 30ᱴᱤ ᱞᱮᱠᱟ ᱥᱚᱝᱜᱚᱴᱷᱚᱱ ᱠᱚ ᱱᱚᱣᱟ ᱨᱮ ᱜᱚᱲᱚ ᱠᱚ ᱮᱢ ᱠᱮᱫᱟ, ᱡᱟᱛᱮ ᱱᱚᱜᱼᱚᱭ ᱡᱮ ᱛᱮᱦᱮᱧ ᱡᱟᱦᱟᱸ ᱯᱮ ᱞᱟᱹᱭ ᱫᱟ ᱠᱩᱲᱢᱤ ᱠᱚ ᱟᱞᱚ ᱠᱚ STᱜ ᱢᱟ, ᱵᱟᱝ ST ᱵᱟᱝ ᱠᱟᱱᱟ ᱠᱚ, ᱟᱫᱚ ᱡᱟᱦᱟᱸ ᱞᱮᱠᱟ ᱟᱠᱚ ᱢᱟᱠᱚ ᱞᱟᱹᱞᱟᱹᱭ ᱠᱟᱱᱟ ST ᱠᱟᱱᱟ ᱠᱚ, ᱢᱮᱱᱠᱷᱟᱱ ᱟᱯᱮ ᱫᱚᱯᱮ ᱞᱟᱹᱭ ᱫᱟ ST ᱵᱟᱝ ᱠᱟᱱᱟ ᱠᱚ, ᱪᱤᱠᱟᱹ ᱛᱮᱯᱮ ᱵᱟᱲᱟᱭ ᱠᱮᱫᱟ ᱩᱱᱠᱩ ᱫᱚ ST ᱫᱚᱠᱚ ᱵᱟᱝ ᱠᱟᱱᱟ? ᱟᱫᱚ ᱛᱮᱦᱮᱧ ᱡᱟᱦᱟᱸᱭ ᱦᱤᱱᱫᱩᱣᱟᱜ ᱡᱷᱚᱛᱚ ᱠᱤᱪᱷᱩᱭ ᱚᱵᱚᱞᱚᱢᱵᱚᱱᱟ, ᱛᱮᱦᱮᱧ ᱩᱱᱠᱩ ᱠᱚ ᱠᱤᱨᱛᱚᱱ ᱫᱟ, ᱩᱱᱠᱩ ᱯᱚᱭᱛᱟ ᱠᱚ ᱦᱚᱨᱚᱜ ᱫᱟ, ᱩᱱᱠᱩ ᱠᱚ ᱛᱤᱞᱚᱠᱚᱜ ᱠᱟᱱᱟ, ᱩᱱᱠᱩ ᱵᱟᱢᱵᱲᱮ ᱟᱛᱮᱫ ᱠᱟᱹᱢᱤ ᱠᱟᱹᱥᱱᱤᱭ ᱫᱟᱠᱚ ᱡᱷᱚᱛᱚ, ᱩᱱᱠᱩ ᱫᱚ ᱪᱤᱠᱟᱹᱛᱮ ᱩᱱᱠᱩ ᱫᱚ ST ᱠᱟᱛᱟᱠ ᱨᱮᱱ ᱦᱚᱲ ᱠᱚ ᱦᱩᱭ ᱫᱟᱲᱮᱭᱟᱜᱼᱟ? ᱢᱟᱱᱮ ᱢᱤᱫ ᱠᱟᱛᱷᱟ ᱫᱚ ᱡᱟᱦᱟᱸ ᱞᱮᱠᱟ ᱞᱟᱹᱭ ᱦᱩᱭᱩᱜᱼᱟ ᱡᱮ ᱟᱵᱚ ᱟᱹᱫᱤᱵᱟᱹᱥᱤ ᱥᱮ ᱟᱵᱚ ᱥᱟᱱᱛᱟᱲ ᱠᱚᱫᱚ ᱡᱟᱦᱟᱸᱭ ᱠᱚᱫᱚ ᱯᱨᱟᱠᱨᱤᱛᱤᱨ ᱯᱩᱡᱟᱨᱤ ᱠᱟᱱᱟ ᱠᱚ, ᱱᱩᱠᱩ ᱠᱚ ᱯᱨᱟᱠᱨᱤᱛᱤᱨ ᱯᱩᱡᱟᱨᱤ ᱞᱮᱠᱟ ᱯᱮ ᱧᱮᱞᱮᱫ ᱠᱚᱣᱟ? ᱵᱟᱝᱟ, ᱱᱩᱠᱩ ᱫᱚ ᱫᱩᱨᱜᱟᱹ ᱵᱚᱸᱜᱟ, ᱞᱚᱠᱠᱷᱤ ᱵᱚᱸᱜᱟ, ᱥᱚᱨᱚᱥᱚᱛᱤ ᱵᱚᱸᱜᱟ, ᱠᱟᱨᱛᱤᱠ, ᱱᱩᱠᱩ ᱫᱚ ᱡᱷᱚᱛᱚ ᱦᱟᱥᱟ ᱨᱮᱱ ᱵᱚᱸᱜᱟ ᱠᱚ ᱵᱚᱸᱜᱟ ᱟᱠᱚ ᱠᱟᱱᱟ᱾ ᱠᱤᱱᱛᱩ ᱟᱵᱚ ᱫᱚ ᱡᱟᱦᱟᱸ ᱟᱹᱫᱤᱵᱟᱹᱥᱤ, ᱡᱟᱦᱟᱸᱭ ST ᱠᱟᱱᱟ ᱵᱚᱱ, ᱟᱵᱚ ᱫᱚ ᱯᱨᱚᱠᱨᱤᱛᱤ ᱯᱩᱡᱟᱨᱤ, ᱟᱵᱚ ᱫᱚ ᱱᱩᱠᱩ ᱦᱟᱥᱟ ᱨᱮᱱ ᱵᱚᱸᱜᱟ ᱫᱚ ᱵᱟᱝᱵᱚᱱ ᱵᱚᱸᱜᱟ ᱟᱠᱚᱣᱟ᱾ ᱟᱠᱚ ᱫᱚ ᱤᱱᱟᱹᱛᱮ ᱵᱟᱨ ᱵᱟᱨ CRI report ᱨᱮ ᱩᱱᱠᱩ ᱵᱟᱨ ᱯᱮ ᱫᱷᱟᱣ ᱥᱚᱨᱠᱟᱨ ᱠᱚ ᱢᱮᱱ ᱠᱟᱫᱮ ᱨᱮᱠᱚ ᱠᱳᱞ ᱠᱟᱜ ᱨᱮᱦᱚᱸᱭ ᱯᱚᱥᱪᱤᱢ ᱵᱚᱝᱜᱚ ᱥᱚᱨᱠᱟᱨ, ᱠᱤᱱᱛᱩ ᱠᱮᱱᱫᱨᱚ ᱥᱚᱨᱠᱟᱨ ᱟᱠᱚᱣᱟᱜ ᱠᱷᱟᱹᱨᱤᱡ ᱠᱟᱫᱟᱭ᱾ ᱮᱱᱛᱮ ᱨᱮᱦᱚᱸ ᱱᱚᱜᱼᱚᱭ ᱡᱮ ᱥᱟᱢᱱᱮ ᱨᱮ ᱤᱞᱮᱠᱥᱚᱱ ᱦᱮᱱᱟᱜᱼᱟ, ᱱᱚᱣᱟ ᱵᱷᱳᱴ ᱡᱳᱲᱳ ᱩᱫᱩᱜ ᱠᱟᱛᱮᱫ ᱨᱮ ᱩᱱᱤ ᱯᱮᱥᱟᱨ ᱠᱚ ᱠᱨᱤᱭᱮᱴ ᱟᱭ ᱠᱟᱱᱟ, ᱡᱟᱛᱮ ᱩᱱᱠᱩ ᱮᱢᱚᱱ ᱢᱤᱫᱴᱟᱝ ᱱᱤᱛᱚᱜ ᱥᱤᱥᱴᱮᱢ ᱟᱠᱟᱫᱟ ᱠᱚ, ᱟᱠᱚᱨᱮᱱ ᱛᱤᱱᱟᱹᱜ ᱮᱢᱯᱤ, ᱮᱢᱮᱞᱮ ᱥᱟᱶᱛᱮ ᱛᱤᱱᱟᱹᱜ ᱠᱚ ᱪᱟᱹᱠᱨᱤ ᱡᱤᱵᱤ, ᱛᱤᱱᱟᱹᱜ ᱤᱭᱟᱹ ᱠᱚ ᱦᱮᱱᱟᱜ ᱠᱚ ᱛᱟᱠᱚᱣᱟ, ᱡᱷᱚᱛᱚ ᱢᱤᱫ ᱴᱷᱮᱱ ᱠᱚ ᱡᱚᱯᱲᱟᱣ ᱟᱠᱟᱫ ᱠᱚᱛᱮ ᱥᱚᱨᱠᱟᱨ ᱚᱱᱠᱟ ᱯᱮᱥᱟᱨ ᱠᱚ ᱮᱢᱟᱭ ᱠᱟᱱᱟ, ᱡᱟᱛᱮ ᱩᱱᱠᱩ ᱡᱷᱚᱛᱚ ᱦᱤᱲᱤᱧ ᱠᱟᱛᱮ ᱩᱱᱠᱩ ᱡᱷᱚᱛᱚ ᱢᱤᱫ ᱥᱟᱶᱛᱮ ᱚᱱᱟ ᱥᱤᱟᱨᱟᱭ ᱨᱤᱯᱳᱨᱴ ᱠᱚ ᱮᱢᱟᱭ ᱢᱟ, ᱱᱩᱠᱩ ᱫᱚ ᱡᱮ ᱠᱷᱚᱛᱨᱤᱭᱚ ᱫᱚ ᱵᱟᱝ ᱠᱟᱱᱟ ᱠᱚ, ᱱᱩᱠᱩ ᱫᱚ ᱟᱹᱫᱤᱵᱟᱹᱥᱤ ᱜᱮ᱾ ᱟᱵᱚ ᱤᱱᱟᱹ ᱠᱷᱟᱹᱛᱤᱨ ᱛᱮ ᱚᱱᱟ ᱵᱤᱨᱩᱫᱽ ᱨᱮ ᱱᱤᱛᱚᱜ ᱟᱠᱚ ᱢᱤᱫᱴᱟᱝ ᱡᱟᱹᱛ ᱛᱤᱱᱟᱹᱜ ᱥᱚᱨᱠᱟᱨ ᱠᱚ ᱯᱮᱥᱟᱨᱟᱭ ᱠᱟᱱᱟ, ᱟᱵᱚᱣᱟᱜ ᱫᱚ ᱚᱫᱷᱤᱠᱟᱨ ᱦᱮᱱᱟᱜ ᱛᱟᱵᱚᱱᱟ, ᱥᱚᱝᱵᱤᱫᱷᱟᱱ ᱨᱮ ᱚᱞ ᱦᱮᱱᱟᱜ ᱛᱟᱵᱚᱱᱟ, 42ᱴᱤ ᱡᱟᱹᱛ ᱦᱮᱱᱟᱜ ᱵᱚᱱᱟ᱾ ᱟᱵᱚ ᱡᱩᱫᱤ ᱛᱮᱦᱮᱧ ᱡᱟᱦᱟᱸ ᱯᱟᱹᱭᱞᱟᱹ ᱞᱟᱲᱟᱣᱱᱟ, ᱡᱩᱫᱤ ᱱᱚᱝᱠᱟ ᱵᱚᱱ ᱥᱚᱨᱠᱟᱨ ᱟᱵᱚ ᱵᱚᱱ ᱩᱫᱩᱜ ᱟᱭᱟ, ᱢᱮᱛᱟᱭᱟ ᱵᱚᱱ, ᱟᱥᱟᱭᱟᱹᱧ ᱥᱚᱨᱠᱟᱨ ᱱᱚᱣᱟ ᱨᱮᱫᱚ ᱛᱤᱥ ᱦᱚᱸ ᱵᱟᱭ ᱜᱚᱲᱦᱮᱜᱼᱟ ᱩᱱᱠᱩ᱾ ᱟᱪᱪᱷᱟ, ᱱᱤᱛᱚᱜ ᱡᱟᱦᱟᱸ ᱞᱮᱠᱟ ᱵᱟᱲᱟᱭ ᱠᱟᱱᱟ ᱡᱮ ᱱᱚᱵᱟᱱᱱᱚ ᱯᱟᱦᱴᱟ ᱠᱷᱚᱱᱟᱜ ᱡᱮ ᱱᱤᱛᱚᱜ ᱥᱚᱵᱩᱡ ᱥᱚᱝᱠᱮᱛ ᱠᱚ ᱮᱢ ᱠᱟᱫ ᱠᱚᱣᱟ ᱟᱨ ᱵᱟᱝ ᱠᱚᱢᱤᱴᱢᱮᱱᱴ ᱡᱟᱥᱴᱤᱯᱷᱤᱠᱮᱥᱚᱱ ᱨᱟᱡᱽᱡᱚ ᱥᱚᱨᱠᱟᱨ ᱴᱷᱮᱱ ᱠᱚ ᱠᱳᱞᱟ ᱠᱚ᱾ ᱡᱩᱫᱤ ᱨᱟᱡᱽᱡᱚ ᱥᱚᱨᱠᱟᱨ ᱴᱷᱮᱱ ᱠᱚᱢᱤᱴᱢᱮᱱᱴ ᱡᱟᱥᱴᱤᱯᱷᱤᱠᱮᱥᱚᱱ ᱡᱳᱨ ᱡᱚᱵᱚᱥᱛᱤ ᱵᱟᱝ ᱪᱟᱯ ᱠᱟᱛᱮ ᱡᱩᱫᱤ ᱠᱚ ᱠᱳᱞᱟ, ᱦᱟᱯᱮᱱ ᱫᱤᱱ ᱨᱮ ᱟᱯᱮᱭᱟᱜ ᱠᱟᱹᱢᱤ ᱦᱚᱨᱟ ᱵᱟᱝ ᱥᱴᱮᱯ ᱪᱮᱫ ᱞᱮᱠᱟᱱᱟᱜ ᱛᱟᱯᱮᱭᱟ? ᱵᱟᱝᱟ, ᱠᱚᱢᱤᱴᱢᱮᱱᱴ ᱠᱟᱛᱮ ᱫᱚ ᱵᱟᱝ ᱠᱚ ᱠᱳᱞ ᱫᱟᱲᱮᱭᱟᱜᱼᱟ᱾ ᱠᱟᱨᱚᱱ ᱡᱩᱫᱤ ᱥᱚᱨᱠᱟᱨᱮ ᱠᱳᱞᱟ, ᱢᱤᱫᱴᱟᱝ ᱰᱟᱝᱨᱤ ᱩᱱᱤ ᱵᱟᱨᱭᱟ ᱡᱟᱸᱜᱟ, ᱯᱩᱱᱭᱟ ᱡᱟᱸᱜᱟ, ᱵᱟᱨᱭᱟ ᱞᱩᱛᱩᱨ, ᱵᱟᱨᱭᱟ ᱰᱮᱨᱮᱧ ᱛᱟᱦᱮᱸ ᱠᱟᱛᱮ ᱩᱱᱤ ᱪᱤᱠᱟᱹᱛᱮ ᱢᱮᱛᱟᱭᱟᱭ ᱡᱮ ᱱᱩᱭ ᱫᱚ ᱥᱩᱠᱨᱤ ᱠᱟᱱᱟᱭ? ᱱᱚᱣᱟ ᱵᱤᱨᱩᱫᱽ ᱨᱮ ᱟᱵᱚ ᱞᱟᱹᱭ ᱦᱩᱭᱩᱜ ᱛᱟᱵᱚᱱᱟ᱾ ᱟᱠᱚ ᱠᱚ ᱢᱮᱛᱟᱭ ᱠᱟᱱᱟ, ᱠᱮᱱᱫᱨᱚ ᱨᱟᱡᱽᱡᱚ ᱥᱚᱨᱠᱟᱨ, ᱫᱟᱹᱭᱠᱟᱹ ᱞᱮᱠᱟᱛᱤᱧ ᱞᱟᱹᱭᱫᱟ, ᱱᱩᱭᱟᱜ ᱰᱮᱨᱮᱧ ᱫᱚ ᱪᱷᱩᱞᱟᱹᱣ ᱢᱮ ᱟᱨ ᱟᱢ ᱢᱮᱛᱟᱭ ᱢᱮ ᱱᱩᱭ ᱫᱚ ᱥᱩᱠᱨᱤ ᱜᱮ ᱠᱟᱱᱟᱭ᱾ ᱠᱮᱱᱫᱨᱚ ᱠᱷᱚᱱᱟᱜ ᱠᱚ ᱞᱟᱹᱭᱫᱟ, ᱵᱟᱝ, ᱱᱩᱭ ᱡᱚᱠᱷᱚᱱ ᱰᱮᱨᱮᱧ ᱦᱮᱱᱟᱜ ᱛᱟᱭᱟ, ᱱᱩᱭ ᱫᱚ ᱥᱩᱠᱨᱤ ᱫᱚ ᱚᱦᱚᱞᱮ ᱞᱟᱹᱭ ᱠᱮᱭᱟ᱾ ᱠᱤᱱᱛᱩ ᱱᱤᱛᱚᱜ ᱡᱷᱚᱛᱚ ᱦᱚᱲ ᱠᱚᱛᱮ ᱚᱱᱟ ᱰᱟᱝᱨᱤ ᱜᱮ ᱥᱩᱠᱨᱤ ᱠᱚ ᱢᱮᱱ ᱦᱚᱪᱚᱭ ᱞᱟᱹᱜᱤᱫ ᱠᱚ ᱱᱚᱝᱠᱟ ᱠᱚ ᱢᱚᱱᱮ ᱟᱠᱟᱫᱟ᱾ ᱠᱟᱨᱚᱱ ᱱᱤᱭᱟᱹ ᱠᱷᱟᱹᱛᱤᱨ ᱜᱤᱧ ᱞᱟᱹᱭᱫᱟ, ᱱᱤᱛᱚᱜ ᱟᱠᱚ ᱠᱤᱨᱛᱚᱱ ᱠᱚ ᱵᱚᱱᱫᱚ ᱠᱮᱫᱟ, ᱱᱤᱛᱚᱜ ᱵᱚᱱᱫᱚᱭᱮᱫᱟ ᱟᱵᱚᱣᱟᱜ ᱱᱚᱣᱟ ᱱᱮᱥ ᱛᱮᱜᱮ, ᱱᱚᱣᱟ ᱢᱤᱫ ᱥᱮᱨᱢᱟ ᱛᱮᱜᱮ ᱠᱤᱨᱛᱚᱱ ᱱᱤᱭᱟᱹ ᱜᱷᱟᱹᱲᱤᱡ ᱫᱚ ᱵᱟᱠᱚ ᱠᱤᱨᱛᱚᱱ ᱫᱟ᱾ ᱱᱚᱜᱼᱚᱭ ᱱᱚᱣᱟ ᱟᱞᱮᱭᱟᱜ ᱱᱚᱣᱟ ᱡᱟᱦᱟᱸ ᱥᱩᱨ ᱨᱮ ᱥᱟᱠᱟᱵᱷᱟᱝᱜᱟ, ᱱᱚᱣᱟ ᱯᱟᱹᱭᱞᱟᱹ ᱠᱚ ᱵᱟᱦᱟᱜ ᱠᱟᱱᱟ᱾ ᱩᱱᱠᱩ ᱟᱵᱚᱣᱟᱜ ᱠᱳᱱᱳ ᱥᱟᱱᱛᱟᱲᱟᱜ ᱠᱚ ᱵᱟᱦᱟ ᱞᱟᱹᱜᱤᱫ ᱛᱮ ᱠᱳᱱᱳ ᱵᱟᱦᱟ ᱠᱚ ᱰᱩᱯᱞᱤᱠᱮᱴ ᱫᱟ, ᱠᱤᱱᱛᱩ ᱵᱟᱝ ᱠᱚ ᱵᱟᱲᱟᱭᱟ ᱵᱟᱦᱟ ᱫᱚ ᱪᱮᱫ ᱞᱮᱠᱟ ᱦᱩᱭᱩᱜᱼᱟ᱾ ᱫᱷᱤᱨᱤ ᱪᱮᱛᱟᱱ ᱨᱮ ᱵᱚᱸᱜᱟ ᱫᱚᱦᱚ ᱠᱟᱛᱮᱫ ᱚᱱᱟ ᱠᱚ ᱦᱟᱭᱞᱟᱭᱤᱴ ᱫᱟ᱾ ᱩᱱᱠᱩ ᱫᱚ ᱵᱟᱝ ᱠᱚ ᱵᱟᱲᱟᱭᱟ, ᱚᱱᱟ ᱵᱟᱵᱚᱱ ᱠᱳᱞ ᱦᱚᱪᱚᱭᱟ ᱨᱟᱡᱽᱡᱚ ᱥᱚᱨᱠᱟᱨ, ᱱᱚᱣᱟ ᱫᱚ ᱤᱧᱤᱧ ᱢᱮᱱᱫᱟ᱾ ᱟᱪᱪᱷᱟ, ᱱᱚᱜᱼᱚᱭ ᱪᱮᱫ ᱞᱮᱠᱟ ᱥᱟᱥᱟᱝ ᱫᱟᱹᱦᱲᱤ ᱠᱚ ᱵᱮᱵᱚᱦᱟᱨ ᱫᱟ, ᱵᱟᱝ ᱟᱜᱼᱥᱟᱨ ᱠᱟᱹᱯᱤ ᱠᱚ ᱵᱮᱵᱚᱦᱟᱨ ᱫᱟ, ᱱᱚᱣᱟ ᱤᱫᱤ ᱠᱟᱛᱮ ᱛᱟᱭᱚᱢ ᱫᱟᱨᱟᱢ ᱟᱯᱮ ᱪᱮᱫ ᱞᱮᱠᱟᱱ ᱥᱴᱮᱯ ᱯᱮ ᱦᱟᱛᱟᱣ ᱫᱟ? ᱱᱚᱣᱟ ᱫᱚ ᱱᱚᱣᱟ ᱛᱟᱞᱟ ᱛᱮᱜᱮ ᱡᱟᱸᱜᱮ ᱦᱩᱭᱩᱜᱼᱟ᱾ ᱩᱱᱠᱩ ᱫᱚ ᱱᱚᱣᱟ ᱪᱮᱛᱟᱱ ᱨᱮ ᱯᱨᱚᱛᱤᱵᱟᱫ ᱦᱩᱭᱩᱜᱼᱟ᱾ ᱮᱠᱷᱚᱱ ᱡᱩᱫᱤ ᱥᱚᱨᱟᱥᱚᱨᱤ ᱵᱚᱱ ᱤᱭᱟᱹᱭᱟ, ᱚᱱᱟ ᱫᱚ ᱡᱟᱹᱛᱤᱜᱚᱛᱚ ᱢᱤᱫᱴᱟᱝ ᱫᱟᱝᱜᱟ ᱦᱩᱭᱩᱜᱼᱟ᱾ ᱥᱚᱨᱠᱟᱨ ᱢᱟᱫᱽᱫᱷᱚᱢ ᱛᱮᱜᱮ ᱱᱚᱣᱟ ᱨᱮᱱᱟᱜ ᱞᱟᱹᱲᱦᱟᱹᱭ ᱫᱚᱵᱚᱱ ᱞᱟᱹᱲᱦᱟᱹᱭᱟ᱾ ᱟᱪᱪᱷᱟ, ᱟᱢᱟᱜ ᱩᱯᱨᱩᱢ? ᱤᱧ ᱫᱚ ᱵᱷᱚᱸᱡᱽ ᱢᱩᱞᱩᱠ ᱨᱤᱱᱤᱡ ᱡᱟᱦᱨᱟᱣᱤ ᱯᱤᱲ ᱨᱤᱱᱤᱡ ᱯᱟᱨᱜᱟᱱᱟ ᱠᱟᱹᱱᱟᱹᱧ᱾ ᱟᱪᱪᱷᱟ, ᱟᱹᱰᱤ ᱟᱹᱰᱤ ᱥᱟᱨᱦᱟᱣ᱾ ᱱᱚᱰᱮ ᱡᱟᱦᱟᱸ ᱞᱮᱠᱟ ᱟᱱᱫᱳᱞᱚᱱ ᱪᱟᱞᱟᱜ ᱠᱟᱱᱟ, ᱡᱟᱦᱟᱸ ᱞᱮᱠᱟ ᱚᱵᱚᱨᱳᱫᱷ ᱪᱟᱞᱟᱜ ᱠᱟᱱᱟ, ᱱᱚᱣᱟ ᱚᱵᱚᱨᱳᱫᱷ ᱵᱚᱱ ᱧᱮᱞ ᱠᱮᱫᱟ ᱵᱚᱱ, ᱟᱨ ᱱᱚᱣᱟ ᱥᱟᱶ ᱥᱟᱶᱛᱮ ᱛᱮᱦᱮᱧ ᱱᱚᱰᱮ ᱱᱤᱛᱚᱜ ᱜᱮ ᱱᱚᱰᱮ ᱠᱷᱚᱱᱟᱜ ᱜᱮ ᱱᱟᱜ ᱡᱟᱦᱟᱸ ᱱᱚᱣᱟ ᱚᱵᱚᱨᱳᱫᱷ ᱠᱚ ᱛᱩᱞᱟᱹᱣ ᱠᱮᱫᱟ, ᱥᱟᱢᱟᱝ ᱫᱷᱟᱨᱟ ᱵᱚᱱ ᱧᱮᱞᱚᱜ ᱠᱟᱱᱟ, ᱜᱟᱹᱲᱤ ᱦᱤᱡᱩᱜ ᱠᱟᱱᱟ, ᱟᱨ ᱚᱱᱟ ᱨᱮᱱᱟᱜ ᱪᱤᱛᱟᱹᱨ ᱜᱮ ᱱᱚᱰᱮ ᱟᱥᱛᱮ ᱟᱥᱛᱮ 6ᱴᱟ ᱵᱟᱡᱟᱣ ᱠᱟᱱᱟ, ᱟᱨ ᱞᱮᱠᱟᱛᱮ ᱱᱚᱰᱮ ᱠᱷᱚᱱᱟᱜ ᱱᱤᱛᱚᱜ ᱱᱚᱣᱟ ᱵᱚᱱᱫᱷ ᱦᱚᱸᱠᱚ ᱨᱟᱠᱟᱵ ᱮᱫᱟ ᱠᱚ᱾ ᱟᱨ ᱡᱟᱦᱟᱸ ᱞᱮᱠᱟ ᱟᱠᱚᱣᱟᱜ 12 ᱜᱷᱚᱱᱴᱟ ᱨᱮᱱᱟᱜ ᱵᱚᱱᱫᱷ ᱛᱟᱦᱮᱸ ᱠᱟᱱᱟ, ᱚᱱᱟ ᱵᱚᱱᱫᱷ ᱫᱚ ᱱᱤᱛᱚᱜ ᱨᱟᱠᱟᱵᱚᱜ ᱠᱟᱱᱟ᱾ ᱟᱨ ᱢᱟ ᱮᱱᱠᱷᱟᱱ ᱥᱟᱱᱟᱢ ᱠᱚᱜᱮ ᱡᱟᱦᱟᱸ ᱞᱮᱠᱟ ᱟᱯᱰᱮᱴ ᱤᱧ ᱮᱢ ᱠᱟᱜ ᱵᱚᱱᱟ, ᱟᱨ ᱱᱤᱝᱠᱟᱹ ᱜᱮ ᱱᱚᱣᱟ ᱟᱯᱰᱮᱴ ᱛᱟᱭᱱᱚᱢ ᱫᱟᱨᱟᱢ ᱟᱨᱦᱚᱸ ᱡᱩᱫᱤ ᱱᱟᱣᱟ ᱱᱟᱣᱟ ᱟᱯᱰᱮᱴ ᱦᱤᱡᱩᱜ ᱠᱷᱟᱱ ᱤᱧ ᱮᱢᱟ ᱯᱮᱭᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱢᱩᱪᱟᱹᱫ ᱨᱮ ᱡᱚᱦᱟᱨ᱾